ᱵᱟᱝᱟ ᱯᱟᱨᱟ, ᱱᱚᱰᱮ ᱜᱮ ᱟᱠᱚᱴ ᱮᱱᱟ᱾ ᱚᱱᱟ ᱞᱟᱛᱟᱨ ᱥᱮᱫ ᱧᱩᱨ ᱞᱮᱱᱠᱷᱟᱱ ᱢᱟ ᱟᱹᱰᱤ ᱤᱭᱟᱹ ᱦᱩᱭ ᱠᱚᱜᱼᱟ ᱦᱩᱱᱟᱹᱝ᱾ ᱨᱟᱠᱟᱵ ᱤᱫᱤ ᱜᱚᱫ ᱠᱟᱱᱟ ᱢᱟ ᱱᱟᱦᱟᱜ᱾ ᱪᱚᱞ, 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 ᱪᱚᱞ᱾ ᱦᱮᱸ, ᱚᱱᱟ ᱫᱚ ᱥᱟᱱᱟᱢ ᱠᱚᱜᱮ ᱡᱚᱦᱟᱨ, ᱤᱧ ᱜᱮ ᱵᱤᱡᱩ ᱟᱨ ᱵᱤᱡᱩ ᱢᱟᱨᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱧ ᱟᱹᱰᱤ ᱱᱟᱯᱟᱭ ᱨᱮᱜᱮ ᱯᱟᱞᱮ ᱢᱮᱱᱟᱜ ᱯᱮᱭᱟ ᱟᱨ ᱤᱧ ᱦᱚᱸ ᱟᱹᱰᱤ ᱱᱟᱯᱟᱭ ᱨᱮᱜᱮ ᱢᱤᱱᱟᱹᱧᱟ᱾ ᱟᱨ ᱛᱚ ᱜᱟᱛᱮ ᱠᱚ, ᱛᱮᱦᱮᱧᱟᱜ ᱰᱮᱴ ᱦᱩᱭᱩᱜ ᱠᱟᱱ ᱛᱟᱵᱚᱱᱟ 2 ᱱᱚᱵᱷᱮᱢᱵᱚᱨ 2024᱾ ᱟᱨ ᱛᱮᱦᱮᱧ ᱫᱚ ᱟᱹᱰᱤ ᱥᱮᱛᱟᱜ ᱥᱮᱛᱟᱜ ᱨᱮᱱᱟᱜ ᱵᱷᱞᱚᱜ ᱤᱧ ᱥᱴᱟᱨᱴ ᱮᱫ ᱛᱟᱵᱚᱱᱟ᱾ ᱟᱨ ᱛᱚ ᱜᱟᱛᱮ ᱠᱚ, ᱛᱮᱦᱮᱧᱟᱜ ᱵᱷᱞᱚᱜ ᱩᱱᱟᱹᱜ ᱥᱮᱛᱟᱜ ᱨᱮ ᱥᱴᱟᱨᱴ ᱠᱟᱨᱚᱱ ᱦᱩᱭᱩᱜ ᱠᱟᱱᱟ, ᱛᱮᱦᱮᱧ ᱢᱤᱫᱴᱮᱱ ᱡᱚᱴᱟᱣ ᱟᱹᱰᱤ ᱥᱮᱛᱟᱜ ᱥᱮᱛᱟᱜ ᱨᱮ ᱯᱷᱳᱱ ᱠᱟᱛᱮ ᱤᱧ ᱞᱟᱹᱭᱟᱫᱤᱧᱟ ᱠᱤ ᱢᱤᱫᱴᱮᱱ 108 ᱜᱟᱹᱰᱤ ᱢᱤᱫᱴᱮᱱ ᱠᱮᱱᱟᱞ ᱨᱮ ᱞᱟᱜᱟ ᱧᱩᱨ ᱟᱠᱟᱫᱼᱟᱭ, ᱛᱚ ᱚᱸᱰᱮ ᱜᱮ ᱱᱟᱦᱟᱜ ᱤᱧ ᱪᱟᱞᱟᱜ ᱠᱟᱹᱱᱟᱹᱧ, ᱧᱮᱧᱮᱞᱤᱧ ᱪᱟᱞᱟᱜ ᱠᱟᱱᱟ᱾ ᱛᱮᱦᱮᱧ ᱟᱹᱰᱤ ᱧᱤᱫᱟᱹ ᱫᱷᱟᱹᱨᱤᱡ ᱦᱚᱸ ᱢᱟᱱᱮ 108 ᱥᱟᱰᱮ ᱠᱟᱱ ᱛᱟᱦᱮᱸᱫ, ᱡᱮ ᱥᱟᱭᱨᱮᱱ ᱥᱟᱰᱮ ᱠᱟᱱ ᱛᱟᱦᱮᱸᱫ, ᱚᱱᱟᱛᱮ ᱤᱧ ᱦᱚᱸᱧ ᱯᱟᱹᱛᱭᱟᱹᱣ ᱠᱟᱱᱟ ᱡᱮ ᱦᱩᱭ ᱠᱚᱜᱼᱟ ᱯᱟᱞᱮ ᱡᱩᱫᱤ ᱚᱠᱟᱨᱮ ᱮᱠᱥᱤᱰᱮᱱᱴ ᱦᱩᱭ ᱠᱟᱱ ᱛᱟᱭᱟ, ᱚᱱᱟᱛᱮ ᱵᱳᱫᱷᱚᱭ ᱪᱮᱫ ᱠᱚ ᱚᱞᱟ ᱚᱱᱠᱟ ᱥᱟᱰᱮ ᱠᱟᱱ ᱛᱟᱦᱮᱸᱫ᱾ ᱛᱚ ᱚᱱᱟ ᱛᱮᱜᱮ ᱱᱟᱦᱟᱜ ᱤᱧ ᱦᱚᱸ ᱯᱩᱨᱟᱹ ᱥᱮᱛᱟᱜ ᱥᱮᱛᱟᱜ ᱱᱟᱦᱟᱜ ᱤᱧ ᱪᱟᱞᱟᱜ ᱠᱟᱱ ᱛᱟᱵᱚᱱᱟ᱾ ᱛᱚ ᱪᱚᱞᱚ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱯᱮ, ᱧᱮᱞ ᱟᱹᱜᱩ ᱞᱮᱜᱮ ᱵᱚ᱾ ᱛᱚ ᱵᱚᱭᱦᱟ ᱠᱚ, ᱚᱱᱟ ᱠᱷᱚᱵᱚᱨ ᱫᱚ ᱱᱟᱦᱟᱜ ᱱᱩᱭ ᱜᱮ ᱞᱟᱹᱭᱮᱫ ᱛᱟᱵᱚᱱ ᱛᱟᱦᱮᱱᱟ, ᱟᱨ ᱤᱧ ᱦᱚᱸᱧ ᱧᱮᱞᱟᱢ ᱠᱤᱧ ᱥᱟᱹᱨᱤ ᱜᱮ ᱦᱟᱱᱮ ᱦᱟᱸᱰᱮ ᱯᱩᱨᱟᱹ ᱠᱮᱱᱟᱞ ᱨᱮᱫᱚ ᱱᱟᱦᱟᱜ ᱵᱟᱝ ᱧᱩᱨ ᱟᱠᱟᱱᱟ, ᱱᱟᱥᱮᱱᱟᱜ ᱠᱮᱱᱟᱞ ᱨᱮ ᱧᱩᱨ ᱞᱮᱱᱠᱷᱟᱱ ᱫᱚ ᱦᱩᱱᱟᱹᱝ ᱟᱹᱰᱤ ᱤᱭᱟᱹ ᱦᱩᱭ ᱠᱚᱜᱼᱟ᱾ ᱛᱚ ᱱᱟᱥᱮᱱᱟᱜ ᱚᱱᱟ ᱥᱚᱲᱚᱠ ᱠᱷᱚᱱ ᱜᱮ ᱱᱟᱦᱟᱜ ᱱᱟᱥᱮᱱᱟᱜ ᱫᱷᱟᱨᱮ ᱧᱚᱜ ᱟᱠᱟᱱᱟ, ᱛᱚ ᱚᱸᱰᱮ ᱜᱮ ᱱᱟᱦᱟᱜ ᱤᱧ ᱪᱟᱞᱟᱜ ᱠᱟᱱ ᱛᱟᱵᱚᱱᱟ᱾ ᱱᱩᱠᱩ ᱫᱚ ᱧᱮᱞ ᱠᱟᱛᱮ ᱠᱚ ᱦᱮᱡ ᱮᱱᱟ, ᱤᱧ ᱯᱩᱨᱟᱹ ᱱᱟᱦᱟᱜ ᱤᱧ ᱧᱮᱞ ᱟᱹᱜᱩᱭᱮᱫ ᱛᱟᱵᱚᱱᱟ᱾ ᱛᱚ ᱪᱚᱞᱚ᱾ ᱛᱚ ᱧᱮᱞᱟᱢ ᱫᱟᱲᱮᱭᱟᱜ ᱠᱟᱱ ᱛᱟᱵᱚᱱᱟ ᱯᱮ, ᱚᱱᱮ ᱚᱱᱟ ᱚᱱᱮ ᱢᱟᱲᱟᱝ ᱨᱮ ᱱᱚᱜᱼᱚ ᱱᱚᱰᱮ᱾ ᱦᱮᱸ, ᱩᱱᱤ ᱫᱚ ᱪᱮᱫ ᱞᱮᱠᱟ ᱠᱟᱛᱮ ᱯᱟᱹᱪᱷᱞᱟᱹ ᱥᱮᱫ ᱮ ᱧᱩᱨ ᱦᱚᱪᱚ ᱟᱠᱟᱫ ᱛᱮ ᱟᱡ ᱮ ᱵᱟᱲᱟᱭ ᱟᱠᱟᱫᱼᱟ᱾ ᱟᱨ ᱦᱚᱨ ᱫᱚ ᱱᱟᱦᱟᱜ ᱛᱟᱵᱚᱱ ᱱᱚᱰᱮ ᱫᱚ ᱱᱚᱜᱼᱚ ᱱᱚᱝᱠᱟᱱᱟ᱾ ᱦᱟᱱᱛᱮ ᱠᱷᱚᱱᱮᱢ ᱦᱤᱡᱩᱜᱼᱟ, ᱱᱚᱰᱮᱢ ᱨᱟᱠᱟᱵᱼᱟ, ᱢᱮᱱᱠᱷᱟᱱ ᱫᱚ ᱟᱹᱰᱤ ᱥᱚᱰᱚᱱ ᱜᱮᱭᱟ᱾ ᱱᱚᱰᱮᱱᱟᱜ ᱴᱟᱨᱱᱤᱝ ᱫᱚ ᱟᱹᱰᱤ ᱥᱚᱰᱚᱱ ᱴᱟᱨᱱᱤᱝ ᱠᱟᱱᱟ᱾ ᱛᱚ ᱯᱟᱞᱮ ᱩᱱᱤ ᱫᱚ ᱦᱟᱱᱛᱮ ᱨᱟᱠᱟᱵ ᱠᱟᱛᱮ ᱟᱨᱦᱚᱸ ᱯᱟᱹᱪᱷᱞᱟᱹᱭᱮᱫ ᱛᱟᱦᱮᱸᱫ ᱥᱮ ᱪᱮᱫ ᱮ ᱪᱤᱠᱟᱹᱭᱮᱫ ᱛᱟᱦᱮᱸᱫ, ᱱᱚᱜᱼᱚ ᱱᱚᱝᱠᱟ ᱦᱚᱪᱚ ᱟᱠᱟᱫᱼᱟᱭ᱾ ᱯᱩᱨᱟᱹ ᱩᱞᱴᱟᱹ ᱯᱚᱡᱤᱥᱚᱱ ᱨᱮ ᱢᱮᱱᱟᱜᱼᱟ᱾ ᱟᱨ ᱠᱟᱹᱴᱤᱡ ᱠᱷᱟᱱ ᱫᱚ ᱦᱩᱱᱟᱹᱝ ᱯᱩᱨᱟᱹ ᱠᱮᱱᱟᱞ ᱥᱮᱫ ᱪᱟᱞᱟᱣ ᱦᱩᱭ ᱠᱚᱜᱼᱟ᱾ ᱟᱨ ᱱᱚᱜᱼᱚ ᱱᱟ ᱠᱚᱨᱮ ᱪᱤᱱᱦᱟᱹ ᱢᱟ ᱧᱮᱞ ᱢᱟ ᱧᱮᱞᱚᱜ ᱠᱟᱱ ᱜᱮ, ᱱᱚᱜᱼᱚᱭ ᱜᱷᱟᱥᱨᱟᱣ ᱜᱷᱩᱥᱨᱤ ᱪᱤᱱᱦᱟᱹ ᱟᱠᱟᱫᱼᱟᱭ᱾ ᱱᱚᱜᱼᱚ ᱱᱟ ᱜᱮ ᱦᱚᱞᱟ ᱥᱟᱰᱮ ᱠᱟᱱ ᱛᱟᱦᱮᱸᱫ᱾ ᱱᱚᱜᱼᱚ ᱱᱚᱣᱟ ᱠᱚᱨᱮ ᱪᱮᱫ ᱠᱚᱭ ᱪᱤᱠᱟᱹ ᱵᱟᱲᱟ ᱟᱠᱟᱫ, ᱱᱚᱜᱼᱚᱭ ᱧᱮᱞ ᱛᱟᱵᱚᱱ ᱯᱮ, ᱪᱚᱠᱟ ᱪᱤᱱᱦᱟᱹ ᱠᱚ ᱧᱮᱞᱚᱜ ᱠᱟᱱᱟ᱾ ᱟᱨ ᱜᱟᱹᱰᱤ ᱧᱮᱞ ᱛᱟᱵᱚᱱ ᱯᱮ ᱚᱠᱟ ᱠᱚᱱᱰᱤᱥᱚᱱ ᱨᱮ ᱢᱮᱱᱟᱜᱼᱟ, 108 ᱠᱟᱱᱟ ᱱᱚᱣᱟ ᱫᱚ᱾ ᱟᱢᱵᱩᱞᱮᱱᱥ ᱥᱮᱵᱟ, ᱜᱟᱹᱰᱤ ᱱᱚᱢᱵᱚᱨ ᱠᱚᱯᱮ ᱧᱮᱞ ᱫᱟᱲᱮᱭᱟᱜ ᱠᱟᱱ ᱛᱟᱵᱚᱱᱟ᱾ ᱥᱟᱭᱨᱮᱱ ᱯᱷᱟᱭᱨᱮᱱ ᱡᱚᱛᱚᱣᱟᱜ ᱞᱟᱜᱟᱣ ᱟᱠᱟᱱᱟ, ᱞᱟᱭᱤᱴ ᱯᱷᱟᱭᱤᱴ ᱠᱚ᱾ ᱟᱨ ᱦᱚᱲ ᱠᱚᱫᱚ ᱚᱠᱚᱭ ᱦᱚᱸ ᱵᱟᱹᱪᱩᱜ ᱠᱚᱣᱟ᱾ ᱟᱨ ᱠᱟᱹᱴᱤᱡ ᱛᱟᱞᱟᱝ ᱡᱩᱫᱤ ᱩᱞᱴᱟᱹᱣ ᱠᱚᱜᱼᱟ, ᱢᱮᱱᱠᱷᱟᱱ ᱫᱚ ᱦᱟᱱᱮ ᱞᱟᱛᱟᱨ ᱥᱮᱫ ᱫᱚ ᱯᱩᱨᱟᱹ ᱠᱮᱱᱟᱞ ᱠᱟᱱ ᱛᱟᱵᱚᱱᱟ, ᱜᱟᱰᱟ ᱠᱮᱱᱟᱞ᱾ ᱟᱨ ᱦᱟᱱᱛᱮ ᱨᱮ ᱫᱮᱣ ᱱᱚᱫᱤ ᱢᱮᱱᱟᱜᱼᱟ, ᱚᱱᱟ ᱫᱮᱣ ᱜᱟᱰᱟ ᱨᱮᱭᱟᱜ ᱠᱮᱱᱟᱞ ᱱᱚᱣᱟ ᱫᱚ ᱦᱮᱡ ᱟᱠᱟᱱ ᱛᱟᱵᱚᱱᱟ ᱱᱚᱱᱛᱮ ᱫᱚ᱾ ᱛᱚ ᱵᱚᱭᱦᱟ ᱠᱚ, ᱦᱚᱲ ᱠᱚᱯᱮ ᱧᱮᱞ ᱫᱟᱲᱮᱭᱟᱠᱚ ᱠᱟᱱ ᱛᱟᱵᱚᱱᱟ, ᱦᱚᱲ ᱠᱚᱠᱚ ᱦᱮᱡ ᱟᱠᱟᱱᱟ ᱠᱚ, ᱜᱟᱹᱰᱤ ᱧᱮᱞ ᱠᱚ ᱦᱮᱡ ᱟᱠᱟᱱᱟ ᱠᱚ, ᱟᱨ ᱱᱩᱠᱩ ᱡᱚᱴᱟᱣ ᱠᱚᱦᱚᱸ ᱠᱚ ᱦᱮᱡ ᱟᱠᱟᱱᱟ, ᱱᱚᱣᱟ ᱠᱚᱨᱮ ᱠᱚ ᱛᱤᱸᱜᱩ ᱟᱠᱟᱱᱟ᱾ ᱟᱨ ᱢᱟᱱᱮ ᱟᱠᱚ ᱫᱚᱠᱚ ᱵᱟᱲᱟᱭ ᱟᱠᱟᱫᱼᱟ ᱡᱮ ᱜᱟᱹᱰᱤ ᱫᱚ ᱯᱩᱨᱟᱹ ᱠᱮᱱᱟᱞ ᱧᱩᱨ ᱟᱠᱟᱱᱟ, ᱦᱮᱞᱮ ᱠᱚᱱᱰᱤᱥᱚᱱ ᱚᱱᱠᱟ ᱫᱚ ᱵᱟᱝ ᱦᱩᱭ ᱟᱠᱟᱱᱟ, ᱠᱷᱟᱹᱞᱤ ᱡᱟᱥᱴ ᱦᱚᱨ ᱠᱷᱚᱱ ᱱᱟᱥᱮᱱᱟᱜ ᱟᱬᱜᱚ ᱟᱠᱟᱱᱟ᱾ ᱟᱨ ᱱᱚᱣᱟ ᱫᱚ ᱪᱮᱫ ᱞᱮᱠᱟᱛᱮ ᱵᱟᱠᱚ ᱦᱚᱪᱚ ᱟᱠᱟᱫᱼᱟ ᱚᱱᱠᱟ, ᱚᱱᱟ ᱫᱚ ᱟᱡ ᱮ ᱵᱟᱲᱟᱭᱟ᱾ ᱟᱨ ᱧᱤᱫᱟᱹ ᱢᱟ ᱵᱟᱵᱚ ᱛᱟᱦᱮᱸ ᱠᱟᱱᱟ᱾ ᱱᱚᱣᱟ ᱫᱚ ᱜᱷᱚᱴᱚᱱᱟ ᱦᱩᱭᱩᱜ ᱠᱟᱱᱟ ᱧᱤᱫᱟᱹ 12ᱴᱟ ᱜᱚᱴᱮ ᱜᱟᱱ ᱥᱚᱢᱚᱭ ᱦᱩᱭ ᱠᱟᱱᱟ ᱱᱚᱣᱟ ᱫᱚ᱾ ᱟᱨ ᱱᱤᱛᱚᱜ ᱦᱚᱲ ᱧᱮᱞ ᱠᱚ ᱛᱟᱵᱚᱱ ᱯᱮ, ᱵᱟᱹᱭ ᱵᱟᱹᱭ ᱛᱮᱠᱚ ᱦᱤᱡᱩᱜ ᱠᱟᱱᱟ ᱠᱚ, ᱦᱟᱱᱛᱮ ᱠᱚᱨᱮ ᱠᱷᱚᱱ ᱜᱟᱹᱰᱤ ᱧᱮᱞ ᱠᱚ ᱦᱤᱡᱩᱜ ᱠᱟᱱᱟ, ᱪᱮᱫ ᱞᱮᱠᱟ ᱵᱟᱹᱞᱴᱤ ᱠᱟᱱᱟ᱾ ᱦᱚᱲ ᱠᱚᱠᱚ ᱜᱮᱫᱟᱨᱤᱝ ᱤᱫᱤᱭᱮᱱᱟ ᱠᱚ᱾ ᱦᱳᱭ, ᱛᱤᱱᱟᱹᱜ ᱦᱚᱲ ᱯᱮ ᱦᱮᱡ ᱟᱠᱟᱱᱟ, ᱤᱱᱟᱹᱜ ᱛᱮᱜᱮ ᱫᱩ ᱨᱟᱠᱟᱵᱚᱜᱼᱟ᱾ ᱦᱳᱭ, ᱦᱳᱭ, ᱥᱟᱹᱨᱤ ᱠᱟᱛᱷᱟ ᱜᱮ᱾ ᱡᱚᱛᱚ ᱦᱚᱲ ᱡᱩᱫᱤ 10 ᱠᱤᱞᱳ, 10 ᱠᱤᱞᱳ ᱵᱚ ᱛᱩᱞᱟ, ᱥᱮ ᱠᱚᱢ ᱰᱷᱮᱨ ᱵᱚ ᱛᱩᱞᱟ᱾ ᱨᱟᱠᱟᱵ ᱜᱮᱭᱟ, ᱱᱚᱣᱟ ᱫᱚ ᱮᱴᱟᱜ ᱞᱮᱠᱟᱱ ᱪᱟᱠᱟ ᱵᱷᱤᱲ ᱠᱟᱱᱟ, ᱵᱩᱡᱷᱟᱹᱣ᱾ ᱟᱫᱚ ᱜᱚᱦᱚᱲ ᱟᱠᱟᱫ, ᱱᱚᱣᱟ ᱫᱚ ᱜᱚᱦᱚᱲ ᱟᱠᱟᱫ, ᱱᱚᱣᱟ ᱫᱚ ᱱᱚᱜᱼᱚ ᱱᱚᱰᱮ ᱡᱮᱛᱮ ᱵᱮᱲᱟ ᱥᱮᱴᱮᱨ ᱮᱱᱟ, ᱱᱚᱰᱮ ᱥᱮᱴᱮᱨ ᱮᱱᱟ, ᱱᱩᱭ ᱫᱚ ᱜᱚᱦᱚᱲ ᱠᱮᱜᱼᱟ, ᱱᱚᱜᱼᱚ ᱩᱱ ᱡᱚᱠᱷᱚᱱ ᱯᱷᱳᱱᱮ ᱫᱚᱦᱚᱭᱮᱫ ᱛᱟᱦᱮᱸᱫ᱾ ᱵᱟᱲᱟᱭ ᱥᱟᱱᱟ ᱠᱮᱫ ᱫᱚ᱾ ᱪᱮᱫ ᱞᱮᱠᱟ ᱥᱮ ᱪᱮᱫ ᱪᱤᱠᱟᱹ? ᱵᱟᱝᱟ, ᱵᱟᱝᱟ, ᱱᱚᱰᱮ ᱜᱮ ᱟᱠᱚᱴ ᱮᱱᱟ᱾ ᱚᱱᱟ ᱞᱟᱛᱟᱨ ᱥᱮᱫ ᱧᱩᱨ ᱞᱮᱱᱠᱷᱟᱱ ᱢᱟ ᱟᱹᱰᱤ ᱤᱭᱟᱹ ᱦᱩᱭ ᱠᱚᱜᱼᱟ ᱦᱩᱱᱟᱹᱝ᱾ ᱪᱟᱵᱟ ᱠᱚᱜᱼᱟᱭ᱾ ᱪᱟᱵᱟ ᱩᱛᱟᱹᱨ ᱠᱚᱜᱼᱟ᱾ ᱵᱟᱭ ᱪᱟᱵᱟ ᱞᱮᱱᱟᱭᱟ᱾ ᱜᱟᱹᱰᱤ ᱦᱚᱸ ᱵᱮᱥ ᱜᱮᱭᱟ᱾ ᱥᱟᱨᱮᱡ ᱟᱠᱟᱱ ᱜᱮᱭᱟ᱾ ᱠᱤᱪᱷᱤ ᱫᱚ ᱵᱟᱝ, ᱡᱚᱛᱚ ᱜᱮ ᱥᱟᱨᱮᱡ ᱮᱱ ᱛᱟᱭᱟ ᱱᱚᱣᱟ ᱫᱚ᱾ ᱩᱞᱴᱟ ᱥᱮᱫ᱾ ᱦᱟᱹᱱᱤ ᱦᱟᱸᱰᱮ ᱦᱟᱸᱰᱮ ᱞᱟᱜᱟ ᱞᱮ ᱞᱟᱜᱟ ᱠᱷᱟᱹᱲ᱾ ᱦᱮᱸ, ᱞᱟᱜᱟ ᱠᱷᱟᱹᱲ᱾ ᱱᱟᱞᱟ ᱞᱟᱛᱟᱨ᱾ ᱦᱟᱸᱰᱮ ᱱᱟᱜ᱾ ᱱᱩᱭ ᱚᱱᱠᱟ ᱵᱟᱭ ᱜᱟᱱ ᱫᱟᱲᱮᱭᱟᱜᱼᱟ᱾ ᱵᱟᱭ ᱜᱟᱱ ᱫᱟᱲᱮᱭᱟᱜᱼᱟ᱾ ᱩᱱᱤ ᱫᱚ ᱰᱨᱟᱭᱵᱷᱟᱨ ᱵᱟᱭ ᱜᱟᱱ ᱫᱟᱲᱮᱭᱟᱜᱼᱟ᱾ ᱢᱤᱫ ᱫᱷᱟᱣ ᱚᱱᱮ ᱱᱚᱣᱟ ᱪᱚᱠᱟ ᱱᱚᱛᱮᱱᱟᱜ ᱛᱩᱞ ᱧᱚᱜ ᱞᱮᱱᱠᱷᱟᱱ ᱫᱚ ᱟᱫᱚ ᱦᱩᱱᱟᱹᱝ ᱪᱟᱞᱟᱣ ᱮᱱᱟ᱾ ᱟᱹᱪᱩᱨᱮᱫ ᱛᱟᱦᱮᱱ ᱵᱟᱭ ᱡᱚᱴᱟᱣ ᱱᱚᱝᱠᱟ᱾ ᱛᱚ ᱵᱚᱭᱦᱟ ᱠᱚ, ᱫᱩᱥᱨᱟᱹ ᱵᱚ ᱦᱮᱡ ᱟᱠᱟᱱᱟ ᱟᱨ ᱱᱤᱛᱚᱜ ᱫᱚ ᱱᱟᱦᱟᱜ ᱵᱟᱨᱭᱟ ᱴᱨᱟᱠᱴᱚᱨ ᱟᱹᱜᱩ ᱠᱟᱛᱮ ᱠᱚ ᱦᱮᱡ ᱟᱠᱟᱱᱟ ᱟᱨ ᱚᱱᱟ ᱜᱟᱹᱰᱤ ᱱᱟᱦᱟᱜ ᱠᱚ ᱨᱟᱠᱟᱵ ᱞᱟᱹᱜᱤᱫ ᱵᱟᱨᱭᱟ ᱴᱨᱟᱠᱴᱚᱨ ᱠᱚ ᱪᱟᱹᱰᱤᱭᱟᱹᱣ ᱦᱩᱭ ᱟᱠᱟᱫ, ᱵᱟᱹᱠᱤ ᱟᱨ ᱢᱤᱫᱴᱟᱝ ᱵᱟᱨᱭᱟ ᱦᱮᱱᱟᱜ ᱠᱚ ᱛᱚᱞᱮᱫᱼᱟ ᱠᱚ, ᱟᱹᱰᱤ ᱡᱳᱨᱥᱳᱨ ᱠᱚᱲᱟ ᱚᱱᱛᱮ ᱨᱮᱠᱚ ᱪᱷᱩᱴᱟᱹᱣ ᱟᱠᱟᱱᱟ᱾ ᱛᱚ ᱵᱮᱠ ᱠᱮᱢᱮᱨᱟ ᱛᱮ ᱦᱟᱸᱜ ᱤᱧ ᱫᱮᱠᱷᱟᱣ ᱟᱯᱮ ᱠᱟᱱ ᱛᱟᱵᱚᱱᱟ ᱟᱨ ᱪᱮᱫ ᱞᱮᱠᱟ ᱠᱚ ᱨᱟᱠᱟᱵᱮᱜᱼᱟ ᱚᱱᱟ ᱦᱟᱸᱜ ᱵᱚᱱ ᱧᱮᱞ ᱡᱚᱜᱟ ᱠᱟᱹᱴᱤᱡ᱾ ᱟᱨ ᱱᱚᱜᱼᱚ ᱱᱚᱰᱮ ᱯᱩᱨᱟᱹ ᱴᱨᱟᱠᱴᱚᱨ ᱵᱟᱨᱭᱟ ᱦᱮᱡ ᱟᱠᱟᱱᱟ, ᱱᱚᱜᱼᱚ ᱱᱚᱰᱮ ᱢᱤᱫᱴᱟᱝ ᱟᱨ ᱦᱟᱱᱮ ᱦᱟᱱᱛᱮ ᱨᱮ ᱢᱤᱫᱴᱟᱝ ᱢᱮᱱᱟᱜᱼᱟ ᱟᱨ ᱜᱟᱹᱰᱤ ᱫᱚ ᱚᱱᱮ ᱚᱸᱰᱮ ᱜᱮ ᱱᱟᱦᱟᱜ ᱢᱮᱱᱟᱜ ᱟᱠᱟᱫᱼᱟ᱾ ᱟᱨ ᱧᱮᱧᱮᱞ ᱦᱚᱲ ᱠᱚ ᱯᱩᱨᱟᱹ ᱠᱚ ᱯᱮᱨᱮᱡ ᱟᱠᱟᱱᱟ ᱠᱚ᱾ ᱟᱨ ᱧᱮᱞᱮᱫᱼᱟ ᱵᱚᱱ ᱱᱟᱦᱟᱜ ᱪᱮᱫ ᱞᱮᱠᱟ ᱠᱚ ᱨᱟᱠᱟᱵᱮᱜᱼᱟ ᱠᱚ᱾ ଟାଣ, ଟାଣ, ଏଇ ଯୋଉଟା ଟାଣ। ଲୋକ ଟାଣିବ, ଆମେ ଇଏ କରିବା ନା କଣ? ଏ ଯୋଉ ଦେଖିଲା ତ? ମୁଁ ଠିକ୍ ଚେଚିସରେ ବାନ୍ଧିକି ଆଣୁଛି। ଏ ଯୋଉଟା ଟିକେ ଟାଣ କୋଉଠି ପରା ସେ? ଚେଚିସରେ ବାନ୍ଧିକି। ଚେଚିସରେ ବାନ୍ଧିଛି। ଟାଣିବି? ହଁ, ଟାଣ, ଟାଣ। ହଁ, ବାସ୍। ଉଠାଅ ଗାଡ଼ିଟା। କିଛି ନାହିଁ, ଆଉ ଗୋଟେ ଦୌଡ଼ ଖାଲି। ଏଇନା ପାଲଟିବା ପ୍ରଶ୍ନ ନାହିଁ। ନାଇଁ, ଜବତ ହେଲା। ନାଇଁ, ଜବତ ହେଇଗଲା। ଇଏ ଟାଣ, ସେ ଟାଣ। ଇଏ ଟାଣିଲେ, ନା, ଆଉ ଏଇ ତଳେ ଦେଲେ ଅଟୋମେଟିକ୍। ᱵᱚᱭᱦᱟ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱟᱨ ᱴᱨᱟᱠᱴᱚᱨ ᱯᱩᱨᱟᱹ ᱪᱟᱹᱞᱩ ᱥᱴᱟᱨᱴ ᱠᱮᱜᱼᱟᱭ ᱱᱟᱦᱟᱜ᱾ ᱟᱨ ᱱᱚᱰᱮ ᱨᱤᱱᱤᱡ ᱰᱨᱟᱭᱵᱷᱟᱨ ᱫᱚ ᱟᱹᱣᱨᱤ ᱫᱮᱡᱚᱜᱼᱟᱭ ᱱᱟᱦᱟᱜ, ᱟᱨ ᱚᱱᱟ ᱜᱟᱹᱰᱤ ᱨᱤᱱᱤᱡ ᱰᱨᱟᱭᱵᱷᱟᱨ ᱦᱚᱸ ᱱᱟᱦᱟᱜ ᱫᱮᱡ ᱜᱚᱫ ᱮᱱ ᱛᱟᱵᱚᱱᱟ᱾ ᱩᱱᱤ ᱰᱨᱟᱭᱵᱷᱟᱨ ᱜᱮ ᱛᱟᱦᱮᱸ ᱠᱟᱱᱟᱭ ᱱᱚᱣᱟ ᱤᱭᱟᱹ ᱨᱮᱱ, 108 ᱨᱤᱱᱤᱡ ᱫᱚ᱾ ᱰᱨᱟᱭᱵᱷᱟᱨ ᱵᱚᱞᱚᱭᱮᱱᱟ᱾ ᱟᱨᱚ ᱠᱚ ᱵᱚᱱᱫ ᱠᱮᱜᱼᱟ, ᱪᱮᱫ ᱪᱤᱠᱟᱹᱭᱮᱱᱟ? ᱜᱟᱛᱮ ᱠᱚ, ᱧᱮᱞ ᱫᱟᱲᱮᱭᱟᱜ ᱠᱟᱱ ᱛᱟᱵᱚᱱᱟ ᱯᱮ, ᱨᱟᱠᱟᱵ ᱠᱟᱱᱟ ᱵᱟᱹᱭ ᱵᱟᱹᱭ ᱛᱮ᱾ ᱮᱭ! ᱢᱟᱱᱟᱜ, ᱢᱟᱱᱟᱜ ᱠᱚ ᱨᱟᱠᱟᱵ ᱠᱮᱫᱟ᱾ ଏ ପିଲା ତ ଲାଇନ୍ ଲଗାଉଛି। ᱢᱟᱥᱮ, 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 ᱠᱚᱲᱟ᱾ ᱨᱟᱠᱟᱵ ᱤᱫᱤ ᱜᱚᱫ ᱠᱟᱱᱟ ᱢᱟ ᱱᱟᱦᱟᱜ᱾ ᱪᱚᱞ, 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 ᱪᱚᱞ᱾ ᱦᱮᱸ, ᱚᱱᱟ ᱫᱚ ᱪᱚᱣᱟ ᱜᱚᱫ ᱠᱟᱱᱟ᱾ ᱰᱨᱟᱭᱵᱷᱟᱨ ᱯᱩᱨᱟᱹᱭ ᱫᱮᱡ ᱟᱠᱟᱱᱟ ᱦᱟᱱᱟ ᱤᱭᱟᱹ ᱨᱮ᱾ ᱫᱩᱣᱟᱹᱨ ᱥᱩᱨ ᱨᱮ᱾ ᱫᱮᱡ ᱠᱟᱛᱮ ᱯᱷᱮᱰ ᱨᱮ᱾ ᱪᱚᱞ, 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 ᱟᱵ ᱴᱷᱤᱠ ᱦᱮ, ᱪᱚᱞ᱾ ᱱᱩᱭ ᱫᱚ ᱚᱠᱟᱨᱮ ᱛᱟᱭᱚᱢ ᱨᱮᱫᱚ ᱪᱟᱞᱟᱜᱼᱟ? ᱞᱟᱴᱷᱟ ᱧᱚᱜ ᱠᱟᱱᱟᱭ ᱪᱩᱢᱵᱚᱠ ᱞᱮᱠᱟ᱾ ᱞᱚᱜᱚᱱ ᱵᱷᱤᱰᱤᱭᱳ ᱠᱚ ᱤᱱᱟᱹ ᱠᱷᱟᱱ ᱞᱚᱜᱚᱱ ᱧᱚᱜ ᱜᱮ ᱪᱟᱵᱟᱜᱼᱟ᱾ ᱩᱛᱩ ᱛᱮ ᱵᱚᱦᱚᱜ ᱠᱚ ᱢᱮᱱᱴᱟᱞ ᱜᱮᱢ ᱵᱩᱡᱷᱟᱹᱣᱟ᱾ ᱦᱟᱛ ᱨᱮ ᱢᱤᱫᱴᱮᱱ ᱢᱮᱱᱟᱜ ᱛᱟᱵᱚᱱᱟ ᱰᱟᱠᱛᱟᱨ᱾ ᱪᱚᱞ᱾ ଏଇ ଚକାଟା ଟିକେ ଉଠିଗଲେ ଉଠିଯିବ। ଆଉ ଠିଆ ହେଇତେ ସୁବିଧା ନାହିଁ, ଟିକେ ବାଡ଼ା କରିବ। ସେ ଟ୍ରାକ୍ଟର ସିଧା କରି ଟାଣ।